ᱡᱚᱦᱟᱨ, ᱤᱧ ᱠᱩᱱᱟᱹᱢᱤ ᱥᱚᱨᱮᱱ, ᱴᱨᱟᱭᱤᱵᱽ ᱴᱤᱵᱷᱤ ᱨᱮᱱᱟᱜ ᱥᱟᱱᱛᱟᱲᱤ ᱥᱯᱮᱥᱟᱞ ᱠᱷᱚᱵᱚᱨ ᱟᱠᱷᱲᱟ ᱨᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ᱾ ᱧᱮᱞᱟᱵᱚᱱ ᱥᱟᱱᱛᱟᱲ ᱥᱟᱶ ᱡᱚᱯᱲᱟᱣ ᱟᱠᱟᱱ ᱛᱮᱦᱮᱧᱟᱜ ᱥᱟᱢᱮᱞᱟᱭ ᱠᱷᱚᱵᱚᱨ ᱠᱚ᱾ ᱫᱨᱚᱯᱚᱫᱤ ᱢᱩᱨᱢᱩ ᱨᱟᱥᱴᱨᱚᱯᱚᱛᱤ ᱦᱩᱫᱟᱹ ᱨᱮᱭ ᱫᱩᱲᱩᱵ ᱮᱱ ᱛᱟᱭᱚᱢ ᱨᱟᱹᱥᱠᱟᱹ ᱠᱚ ᱢᱟᱱᱟᱣ ᱮᱫᱟ ᱜᱚᱴᱟ ᱯᱟᱦᱴᱟ ᱨᱮᱱ ᱟᱹᱫᱤᱢ ᱠᱚᱜᱮ᱾ ᱪᱮᱫᱟᱜ ᱥᱮ ᱫᱨᱚᱯᱚᱫᱤ ᱢᱩᱨᱢᱩ ᱫᱚ ᱵᱷᱟᱨᱚᱛ ᱫᱤᱥᱚᱢ ᱨᱮᱱ ᱯᱩᱭᱞᱩ ᱟᱹᱫᱤᱵᱟᱹᱥᱤ ᱨᱟᱥᱴᱨᱚᱯᱚᱛᱤ ᱠᱟᱱᱟᱭ᱾ ᱟᱨ ᱱᱚᱣᱟ ᱨᱮᱱᱟᱜ ᱨᱟᱹᱥᱠᱟᱹ ᱠᱚ ᱢᱟᱱᱟᱣ ᱮᱫᱟ ᱫᱨᱚᱯᱚᱫᱤ ᱢᱩᱨᱢᱩ ᱨᱮᱱ ᱜᱷᱟᱨᱚᱸᱡᱽ ᱦᱚᱲ ᱠᱚᱦᱚᱸ᱾ ᱡᱚᱦᱟᱨ, ᱟᱹᱞᱤᱧ ᱞᱤᱧ ᱦᱮᱡ ᱟᱠᱟᱱᱟ ᱳᱰᱤᱥᱟ, ᱢᱚᱭᱩᱨᱵᱷᱚᱸᱡᱽ ᱰᱤᱥᱴᱨᱤᱠᱴ᱾ ᱱᱚᱣᱟ ᱦᱩᱭᱩᱜ ᱠᱟᱱᱟ ᱩᱠᱩᱨᱵᱮᱲᱟ ᱟᱹᱛᱩ᱾ ᱱᱚᱣᱟ ᱩᱠᱩᱨᱵᱮᱲᱟ ᱟᱹᱛᱩ ᱨᱮ ᱢᱟᱰᱟᱢ ᱫᱨᱚᱯᱚᱫᱤ ᱢᱟᱰᱟᱢ ᱛᱤᱠᱤᱱ ᱡᱟᱦᱟᱸ ᱥᱠᱩᱞ ᱨᱮᱠᱤᱱ ᱯᱟᱲᱦᱟᱣ ᱞᱮᱱᱟ 1 ᱠᱷᱚᱱᱟᱜ 5 ᱵᱷᱳᱨ, ᱚᱱᱟ ᱥᱠᱩᱞ ᱜᱮᱴ ᱥᱟᱢᱱᱟ ᱨᱮ ᱱᱤᱛᱟᱜ ᱢᱮᱱᱟᱜ ᱞᱤᱧᱟ᱾ ᱟᱹᱠᱤᱱᱟᱜ ᱥᱠᱩᱞ ᱡᱟᱦᱟᱸ ᱯᱟᱹᱪᱷᱞᱟᱹ ᱯᱟᱦᱴᱟ ᱨᱮ ᱢᱮᱱᱟᱜ, ᱱᱚᱰᱮ ᱯᱨᱚᱛᱷᱚᱢ ᱥᱨᱮᱬᱤ ᱠᱤᱱ ᱯᱟᱲᱦᱟᱣ ᱞᱮᱱ ᱛᱟᱦᱮᱸᱫ᱾ ᱫᱮᱞᱟᱵᱚᱱ ᱟᱹᱠᱤᱱᱟᱜ ᱦᱟᱞ ᱫᱩᱠ ᱠᱟᱛᱷᱟ ᱚᱸᱰᱮᱱ ᱠᱚ ᱢᱟᱪᱮᱫ ᱜᱚᱢᱠᱮ ᱠᱚᱵᱚᱱ ᱠᱩᱞᱤ ᱠᱚᱣᱟ, ᱛᱤᱱᱟᱹᱜ ᱨᱟᱹᱥᱠᱟᱹ ᱠᱚ ᱵᱩᱡᱷᱟᱹᱣᱮᱫᱼᱟ, ᱪᱮᱫ ᱞᱮᱠᱟ ᱠᱚ ᱵᱩᱡᱷᱟᱹᱣᱮᱫᱼᱟ᱾ ᱢᱟᱹᱱᱤᱡ ᱫᱨᱚᱯᱚᱫᱤ ᱢᱩᱨᱢᱩ ᱦᱚᱞᱟ ᱨᱟᱥᱴᱨᱚᱯᱚᱛᱤ ᱦᱩᱫᱟᱹ ᱨᱮᱭᱟᱜ ᱠᱤᱨᱟᱹ ᱦᱟᱛᱟᱣ ᱠᱮᱫᱟ᱾ ᱱᱚᱣᱟ ᱨᱟᱥᱴᱨᱚᱯᱚᱛᱤ ᱠᱤᱨᱟᱹ ᱦᱟᱛᱟᱣ ᱠᱟᱹᱢᱤ ᱦᱚᱨᱟ ᱨᱮ ᱫᱨᱚᱯᱚᱫᱤ ᱢᱩᱨᱢᱩ ᱯᱩᱭᱞᱩ ᱟᱲᱟᱝ ᱮ ᱨᱚᱲ ᱞᱮᱫᱟᱭ ᱡᱚᱦᱟᱨ᱾ ᱱᱚᱣᱟ ᱡᱚᱦᱟᱨ ᱟᱸᱡᱚᱢ ᱠᱟᱛᱮ ᱚᱱᱛᱚᱨ ᱢᱚᱱᱮ ᱨᱮᱭᱟᱜ ᱨᱟᱹᱥᱠᱟᱹ ᱱᱚᱝᱠᱟ ᱡᱷᱟᱞᱠᱟᱣ ᱮᱱᱟ, ᱥᱟᱶᱛᱮ ᱱᱚᱣᱟ ᱦᱚᱸ ᱵᱟᱲᱟᱭᱮᱱᱟ ᱡᱮ ᱫᱤᱥᱚᱢ ᱨᱮᱭᱟᱜ ᱥᱚᱵ ᱠᱷᱚᱱ ᱢᱟᱨᱟᱝ ᱦᱩᱫᱟᱹ ᱨᱮ ᱟᱹᱫᱤᱵᱟᱹᱥᱤ ᱥᱟᱱᱛᱟᱲ ᱜᱟᱛᱟᱠ ᱨᱮᱱ ᱛᱤᱨᱞᱟᱹ ᱟᱡᱟᱜ ᱠᱩᱨᱩᱢᱩᱴᱩ ᱠᱟᱛᱮ ᱫᱤᱥᱚᱢ ᱨᱮᱭᱟᱜ ᱥᱚᱵ ᱠᱷᱚᱱ ᱢᱟᱨᱟᱝ ᱴᱷᱟᱶ ᱨᱮ ᱥᱮᱴᱮᱨ ᱟᱠᱟᱱᱟ᱾ ᱥᱟᱶᱛᱮ ᱱᱚᱣᱟ ᱦᱚᱸ ᱜᱚᱨᱚᱵᱽ ᱵᱩᱡᱷᱟᱹᱣ ᱮᱱᱟ ᱡᱮ ᱛᱤᱦᱤᱧ ᱫᱤᱥᱚᱢ ᱨᱮᱱ ᱥᱟᱱᱟᱢ ᱦᱚᱲ ᱢᱤᱫ ᱫᱷᱟᱣ ᱛᱮᱠᱚ ᱨᱟᱹᱥᱠᱟᱹ ᱠᱮᱜᱼᱟ᱾ ᱥᱟᱶᱛᱮ ᱱᱚᱣᱟ ᱦᱚᱸ ᱱᱟᱜᱟᱢ ᱚᱞ ᱮᱱᱟ ᱡᱮ ᱯᱩᱭᱞᱩ ᱫᱷᱟᱣ ᱢᱟᱹᱱᱤᱡ ᱫᱨᱚᱯᱚᱫᱤ ᱢᱩᱨᱢᱩ ᱨᱟᱥᱴᱨᱚᱯᱚᱛᱤ ᱵᱮᱱᱟᱣ ᱮᱱᱛᱮ ᱜᱚᱴᱟ ᱫᱤᱥᱚᱢ ᱨᱮᱱ ᱦᱚᱲ ᱨᱟᱹᱥᱠᱟᱹ ᱠᱮᱫᱟ᱾ ᱢᱮᱱ ᱜᱟᱱᱚᱜᱼᱟ, ᱢᱟᱹᱱᱤᱡ ᱨᱟᱥᱴᱨᱚᱯᱚᱛᱤ ᱫᱨᱚᱯᱚᱫᱤ ᱢᱩᱨᱢᱩ ᱳᱰᱤᱥᱟ ᱯᱚᱱᱚᱛ ᱨᱮᱭᱟᱜ ᱢᱚᱭᱩᱨᱵᱷᱚᱸᱡᱽ ᱦᱚᱱᱚᱛ ᱨᱮᱭᱟᱜ ᱩᱯᱚᱨᱵᱮᱰᱟ ᱟᱛᱩ ᱨᱮ ᱡᱟᱱᱟᱢ ᱦᱟᱛᱟᱣ ᱠᱟᱛᱮ ᱟᱡ ᱡᱟᱦᱟᱸ ᱞᱮᱠᱟ ᱮᱴᱠᱮᱴᱚᱬᱮ ᱠᱟᱛᱮ ᱟᱡ 1 ᱠᱞᱟᱥ ᱠᱷᱚᱱ 5 ᱠᱞᱟᱥ ᱦᱟᱹᱵᱤᱡ ᱯᱟᱲᱦᱟᱣ ᱠᱟᱱ ᱛᱟᱦᱮᱱᱟᱭ, ᱚᱱᱟ ᱥᱠᱩᱞ ᱨᱮᱭᱟᱜ ᱪᱤᱛᱟᱹᱨ ᱡᱷᱟᱞᱠᱟᱣ ᱨᱟᱠᱟᱵ ᱟᱠᱟᱫᱟᱭ ᱴᱨᱟᱭᱤᱵᱽ ᱴᱤᱵᱷᱤ ᱨᱮᱭᱟᱜ ᱠᱮᱢᱮᱨᱟ᱾ ᱚᱱᱟ ᱥᱠᱩᱞ ᱨᱮᱱ ᱜᱮ ᱢᱤᱫ ᱢᱟᱪᱮᱫ ᱪᱮᱫ ᱮ ᱞᱟᱹᱭ ᱞᱟᱹᱜᱤᱫ ᱫᱨᱚᱯᱚᱫᱤ ᱢᱩᱨᱢᱩ ᱵᱟᱵᱚᱫ ᱛᱮ, ᱚᱱᱟ ᱦᱚᱸ ᱵᱚᱱ ᱟᱸᱡᱚᱢ ᱠᱟᱜ ᱞᱮᱜᱮ᱾ ᱡᱩᱫᱤ ᱟᱵᱚ ᱢᱟᱹᱱᱤᱡ ᱫᱨᱚᱯᱚᱫᱤ ᱢᱩᱨᱢᱩ ᱛᱤᱠᱤᱱ ᱱᱩᱱ ᱥᱮᱬᱟ, ᱢᱟᱱᱮ ᱩᱱᱟᱹᱜ ᱜᱟᱱ ᱠᱚᱥᱴᱚ, ᱩᱱᱟᱹᱜ ᱜᱟᱱ ᱫᱩᱠ ᱥᱟᱦᱟᱣ ᱠᱟᱛᱮ ᱦᱚᱸ ᱟᱹᱠᱤᱱ ᱵᱟᱝ ᱠᱤᱱ ᱨᱟᱹᱯᱩᱫ ᱞᱮᱱᱟ᱾ ᱟᱹᱠᱤᱱ ᱢᱟᱱᱮ ᱢᱚᱱᱮ ᱨᱮ ᱟᱹᱰᱤ ᱠᱮᱴᱮᱡ ᱫᱚᱦᱚ ᱠᱟᱛᱮ ᱟᱹᱠᱤᱱ ᱛᱮᱦᱮᱧ ᱩᱱ ᱢᱟᱨᱟᱝ ᱯᱚᱫᱽ ᱨᱮᱠᱤᱱ ᱧᱟᱢ ᱫᱟᱲᱮᱭᱟᱫᱟ᱾ ᱛᱚ ᱪᱮᱫ ᱦᱚᱸ ᱚᱥᱚᱢᱵᱷᱚᱵ ᱫᱚ ᱵᱟᱹᱱᱩᱜ ᱟᱱᱟ ᱢᱮᱱᱛᱮ ᱟᱹᱞᱤᱧ ᱩᱱᱠᱩ ᱩᱫᱟᱦᱚᱨᱚᱱ ᱞᱤᱧ ᱮᱢ ᱫᱟᱲᱮᱭᱟᱠᱚᱣᱟ᱾ ᱟᱨ ᱟᱡ ᱞᱮᱠᱟ ᱵᱟᱝ ᱠᱚ ᱵᱮᱱᱟᱣ ᱨᱮᱦᱚᱸ ᱢᱤᱫᱴᱤᱡ ᱵᱮᱥ ᱦᱚᱨ ᱰᱟᱦᱟᱨ ᱠᱚ ᱧᱟᱢᱟ ᱟᱨ ᱵᱮᱥ ᱥᱮᱬᱟ ᱠᱟᱛᱮ ᱵᱮᱥ ᱞᱮᱠᱟ ᱢᱤᱫᱴᱤᱡ ᱵᱮᱥ ᱢᱟᱹᱱᱢᱤ ᱠᱚ ᱵᱮᱱᱟᱜᱼᱟ ᱢᱮᱱᱛᱮ ᱚᱱᱟ ᱥᱮᱪᱮᱫ ᱞᱤᱧ ᱮᱢᱟ ᱠᱚᱣᱟ᱾ ᱱᱚᱣᱟ ᱜᱮ ᱟᱹᱞᱤᱧᱟᱜ ᱫᱚ ᱟᱹᱰᱤ ᱢᱟᱨᱟᱝ ᱫᱟᱲᱮ᱾ ᱟᱨ ᱚᱱᱟ ᱛᱮᱞᱤᱧ ᱢᱮᱱᱮᱫᱼᱟ ᱦᱟᱸᱜ, ᱱᱤᱛᱚᱜ ᱡᱟᱦᱟᱸ ᱦᱟᱯᱮᱱ ᱫᱤᱱ ᱨᱮ ᱡᱟᱦᱟᱸ ᱜᱮ ᱦᱟᱸᱜ ᱱᱚᱣᱟ ᱟᱞᱮ ᱥᱠᱩᱞ ᱨᱮ ᱚᱞ ᱛᱚᱞ ᱦᱩᱭᱩᱜ ᱪᱮ ᱟᱨ ᱵᱟᱝᱢᱟ ᱡᱟᱦᱟᱱᱟᱜ ᱜᱮ ᱱᱚᱣᱟ ᱥᱤᱠᱠᱷᱟ ᱵᱮᱵᱚᱥᱛᱷᱟ ᱨᱮ ᱡᱟᱦᱟᱱᱟᱜ ᱠᱟᱹᱢᱤ ᱦᱚᱨᱟ ᱛᱟᱦᱮᱱᱟ, ᱫᱤᱱ ᱜᱮ ᱦᱟᱸᱜ ᱱᱩᱠᱤᱱ ᱢᱟᱹᱱᱤᱡ ᱫᱨᱚᱯᱚᱫᱤ ᱢᱩᱨᱢᱩ ᱛᱤᱠᱤᱱᱟᱜ ᱩᱫᱟᱦᱚᱨᱚᱱ ᱫᱚᱞᱤᱧ ᱮᱢ ᱧᱚᱜ ᱟᱠᱚ ᱜᱮᱭᱟ, ᱡᱮᱢᱚᱱ ᱟᱠᱚ ᱵᱷᱤᱛᱤᱨ ᱨᱮ ᱢᱤᱫᱴᱤᱡ ᱨᱟᱹᱥᱠᱟᱹ ᱥᱟᱨᱥᱟᱣ ᱢᱟ᱾ ᱜᱤᱫᱽᱨᱟᱹ ᱠᱚᱫᱚ ᱛᱤᱱᱟᱹᱝ ᱨᱟᱹᱥᱠᱟᱹ ᱥᱟᱨᱥᱟᱣᱟ, ᱚᱞ ᱞᱮᱠᱷᱟᱱ ᱢᱤᱫᱴᱤᱡ ᱪᱮᱫ ᱞᱮᱠᱟᱨᱮ ᱥᱮᱪᱮᱫ ᱧᱟᱢᱚᱜᱼᱟ, ᱚᱱᱟ ᱠᱚ ᱞᱟᱹᱭ ᱟᱠᱚᱣᱟᱞᱤᱧ᱾ ᱟᱨ ᱱᱚᱣᱟ ᱫᱚ ᱟᱹᱰᱤ ᱵᱷᱟᱹᱜᱤ ᱡᱤᱱᱤᱥ ᱠᱟᱱᱟ ᱟᱨ ᱱᱚᱣᱟ ᱫᱚ ᱟᱹᱰᱤ ᱢᱟᱨᱟᱝ ᱫᱟᱲᱮ ᱞᱤᱧ ᱧᱟᱢ ᱟᱠᱟᱫᱼᱟ᱾ ᱢᱮᱱ ᱜᱟᱱᱚᱜᱼᱟ, ᱛᱤᱦᱤᱧ ᱦᱚᱸ ᱫᱨᱚᱯᱚᱫᱤ ᱢᱩᱨᱢᱩ ᱜᱷᱟᱨᱚᱸᱡᱽ ᱨᱮᱱ ᱦᱚᱲ ᱠᱚ ᱱᱤᱛ ᱦᱚᱸ ᱟᱠᱚ ᱮᱴᱠᱮᱴᱚᱬᱮ ᱛᱟᱞᱟᱛᱮ ᱟᱠᱚᱣᱟᱜ ᱡᱤᱭᱚᱱ ᱠᱚ ᱠᱷᱟᱸᱰᱟᱣ ᱮᱫᱟ᱾ ᱢᱮᱱ ᱜᱟᱱᱚᱜᱼᱟ, ᱡᱟᱦᱟᱸ ᱞᱮᱠᱟᱱᱟᱜ ᱪᱤᱛᱟᱹᱨ ᱱᱤᱛᱚᱜ ᱧᱮᱞ ᱧᱟᱢᱚᱜ ᱠᱟᱱᱟ, ᱱᱤᱛ ᱦᱚᱸ ᱟᱠᱚ ᱟᱹᱰᱤ ᱠᱚ ᱨᱮᱸᱜᱮᱡ ᱜᱮᱭᱟ᱾ ᱟᱵᱚ ᱥᱮᱫᱟᱭ ᱠᱷᱚᱱ ᱵᱚᱱ ᱵᱟᱲᱟᱭ ᱫᱟᱲᱮᱭᱟᱜ ᱠᱟᱱ ᱜᱮᱭᱟ, ᱦᱚᱲ ᱦᱚᱯᱚᱱᱟᱜ ᱥᱚᱵ ᱠᱷᱚᱱ ᱱᱟᱯᱟᱭ ᱡᱚᱢᱟᱜ ᱫᱚ ᱫᱟᱜ ᱢᱟᱹᱲᱤ ᱫᱟᱠᱟ ᱠᱟᱱᱟ᱾ ᱚᱱᱠᱟᱜᱮ ᱛᱤᱦᱤᱧ ᱦᱚᱸ ᱱᱚᱣᱟ ᱩᱯᱚᱨ ᱵᱮᱲᱟ ᱟᱛᱳ ᱨᱮ ᱦᱚᱲ ᱠᱷᱮᱛ ᱨᱮ ᱠᱟᱹᱢᱤ ᱠᱟᱛᱮ ᱟᱨ ᱚᱲᱟᱜ ᱨᱮ ᱦᱮᱡ ᱠᱟᱛᱮ ᱫᱟᱜ ᱢᱟᱹᱲᱤ ᱫᱟᱠᱟ ᱡᱚᱢ ᱫᱚ ᱮᱠᱟᱞ ᱜᱮ ᱟᱹᱰᱤ ᱠᱚ ᱠᱩᱥᱤᱭᱟᱜᱼᱟ᱾ ᱦᱩᱰᱤᱧ ᱡᱚᱢ ᱟᱹᱰᱤ ᱵᱮᱥ ᱦᱚᱲ ᱠᱟᱱᱟᱭ᱾ ᱟᱹᱞᱤᱧ ᱟᱡ ᱫᱚ ᱢᱟᱨᱟᱝ ᱜᱮᱭᱟ ᱱᱟᱦᱟᱜ᱾ ᱟᱪᱪᱷᱟ᱾ ᱥᱟᱹᱜᱟᱹᱭ ᱛᱮ ᱥᱟᱹᱜᱟᱹᱭ ᱛᱮ ᱱᱟᱦᱟᱜ ᱢᱟᱨᱟᱝ ᱠᱟᱱᱟ, ᱟᱹᱞᱤᱧ ᱫᱚᱞᱤᱧ ᱦᱩᱰᱤᱧ ᱜᱮᱭᱟ ᱱᱟᱦᱟᱜ᱾ ᱟᱪᱪᱷᱟ᱾ ᱟᱹᱞᱤᱧ ᱦᱩᱰᱤᱧ ᱵᱮᱲᱟ ᱡᱚᱦᱚᱜ ᱠᱚ ᱦᱮᱵᱮ ᱤᱫᱤᱭᱟ ᱠᱤᱱᱟ ᱞᱟᱜᱽᱬᱮ ᱮᱱᱮᱡ ᱠᱚ, ᱡᱟᱦᱟᱸ ᱮᱱᱮᱡ ᱟᱵᱚ ᱵᱟᱦᱟ ᱵᱟᱯᱞᱟ ᱦᱩᱭᱩᱜᱼᱟ, ᱢᱤᱫ ᱫᱷᱟᱣ ᱦᱮᱵᱮ ᱤᱫᱤ ᱞᱤᱧ ᱛᱟᱦᱮᱸᱫ᱾ ᱴᱷᱤᱠᱟᱹᱭᱮᱫᱼᱟ᱾ ᱴᱷᱤᱠᱟᱹᱭᱮᱫᱼᱟ ᱞᱤᱧ᱾ ᱚᱱᱟ ᱠᱟᱛᱷᱟ ᱜᱮ ᱟᱹᱰᱤ ᱵᱮᱥ ᱦᱚᱲ ᱠᱟᱱᱟᱭ᱾ ᱟᱨ ᱵᱟᱨ ᱫᱷᱟᱣ ᱵᱟᱨ ᱫᱷᱟᱣ ᱫᱟᱲᱮ ᱟᱠᱟᱱ ᱨᱮᱦᱚᱸ ᱞᱤᱧ ᱮᱢ ᱟᱠᱟᱫᱮᱭᱟ ᱞᱤᱧ᱾ ᱟᱹᱰᱤ ᱨᱟᱹᱥᱠᱟᱹ ᱞᱤᱧ ᱵᱩᱡᱷᱟᱹᱣᱮᱫᱼᱟ᱾ ᱫᱨᱚᱯᱚᱫᱤ ᱢᱩᱨᱢᱩ ᱛᱤᱠᱤᱱᱤᱡ ᱫᱚ ᱟᱹᱵᱤᱱ ᱫᱚ ᱠᱟᱠᱟ ᱵᱟᱵᱟ? ᱦᱳᱭ, ᱠᱟᱠᱟ ᱵᱟᱵᱟ ᱠᱟᱱᱟᱭ᱾ ᱠᱟᱠᱟ ᱟᱹᱵᱤᱱᱟᱭ? ᱠᱟᱠᱟ ᱟᱹᱞᱤᱧᱟᱭ᱾ ᱟᱵᱚ ᱫᱤᱥᱚᱢ ᱫᱚ ᱟᱪᱟᱨ ᱵᱮᱵᱷᱟᱨ ᱫᱚ ᱱᱚᱛᱮ ᱟᱵᱚ ᱥᱟᱱᱛᱟᱲ ᱞᱮᱠᱟ ᱜᱮ᱾ ᱦᱤᱡᱩᱜ ᱨᱮᱦᱚᱸ ᱡᱚᱛᱚ ᱦᱚᱲ ᱟᱯᱮ ᱠᱚ ᱦᱤᱨᱤ ᱯᱮ ᱜᱮᱭᱟ? ᱦᱳᱭ, ᱦᱤᱨᱤ ᱞᱮ ᱜᱮᱭᱟ᱾ ᱦᱤᱨᱤ ᱯᱮ ᱜᱮᱭᱟ᱾ ᱦᱳᱭ᱾ ᱪᱮᱫ ᱠᱚ ᱡᱚᱢᱟ ᱟᱯᱮ ᱚᱲᱟᱜ ᱨᱮ? ᱚᱱᱠᱟ ᱢᱟ ᱟᱲᱟᱜ ᱥᱟᱠᱟᱢ ᱜᱮ, ᱟᱨ ᱫᱟᱹᱞ ᱠᱚᱢᱟᱭ ᱡᱚᱢ ᱵᱷᱟᱜᱟᱣ ᱟᱠᱟᱱ ᱜᱮ, ᱟᱲᱟᱜ ᱜᱮ ᱧᱟᱢᱟᱭ᱾ ᱦᱮᱸ, ᱟᱲᱟᱜ ᱵᱟᱥᱠᱮ ᱫᱟᱠᱟ ᱜᱮ᱾ ᱦᱳᱭ, ᱵᱟᱥᱠᱮ ᱫᱟᱠᱟ ᱠᱚ᱾ ᱟᱵᱚ ᱦᱟᱯᱲᱟᱢ ᱠᱷᱚᱱ ᱱᱚᱣᱟ ᱠᱟᱛᱷᱟ ᱵᱚᱱ ᱵᱟᱲᱟᱭ ᱫᱟᱲᱮᱭᱟᱜ ᱠᱟᱱ ᱜᱮᱭᱟ ᱡᱮ ᱦᱚᱲ ᱦᱚᱯᱚᱱ ᱫᱚ ᱮᱱᱮᱡ ᱥᱮᱨᱮᱧ ᱥᱟᱞᱟᱜ ᱟᱹᱰᱤ ᱜᱟᱹᱦᱤᱨ ᱥᱟᱹᱜᱟᱹᱭ ᱢᱮᱱᱟᱜ ᱟᱠᱟᱫᱟ᱾ ᱚᱱᱠᱟ ᱜᱮ ᱧᱮᱞᱚᱜ ᱠᱟᱱᱟ ᱡᱮ ᱛᱤᱦᱤᱧ ᱢᱟᱹᱱᱤᱡ ᱫᱨᱚᱯᱚᱫᱤ ᱢᱩᱨᱢᱩ ᱨᱟᱥᱴᱨᱚᱯᱚᱛᱤ ᱵᱮᱱᱟᱣ ᱮᱱᱟᱭ, ᱢᱮᱱᱠᱷᱟᱱ ᱚᱱᱟ ᱟᱛᱳ ᱨᱮᱱ ᱜᱚᱜᱚ ᱦᱚᱲ ᱠᱚ ᱱᱤᱛ ᱦᱚᱸ ᱥᱮᱨᱮᱧ ᱛᱟᱞᱟᱛᱮ ᱟᱠᱚᱣᱟᱜ ᱨᱟᱹᱥᱠᱟᱹ ᱠᱚ ᱥᱚᱫᱚᱨᱮᱫ ᱠᱟᱱᱟ᱾ ᱚᱞ ᱠᱮᱜᱼᱟᱹᱧ, ᱯᱟᱲᱦᱟᱣ ᱠᱮᱜᱼᱟᱹᱧ, ᱡᱩᱫᱤ ᱜᱮᱭᱟᱱᱤᱧ ᱧᱟᱢ ᱠᱮ᱾ ᱵᱩᱫᱷᱤ ᱜᱮᱭᱟᱱᱤᱧ ᱧᱟᱢ ᱠᱮᱫ ᱟᱭᱳ, ᱫᱤᱥᱚᱢ ᱫᱟᱬᱟᱱ ᱞᱟᱹᱜᱤᱫ᱾ ᱵᱩᱫᱷᱤ ᱜᱮᱭᱟᱱᱤᱧ ᱧᱟᱢ ᱠᱮᱫ ᱟᱭᱳ, ᱫᱤᱥᱚᱢ ᱫᱟᱬᱟᱱ ᱞᱟᱹᱜᱤᱫ᱾ ᱫᱨᱚᱯᱚᱫᱤ ᱢᱩᱨᱢᱩ ᱛᱤᱦᱤᱧ ᱟᱹᱫᱤᱵᱟᱹᱥᱤ ᱛᱤᱨᱞᱟᱹ ᱦᱩᱭ ᱠᱟᱛᱮ ᱟᱭᱟᱜ ᱡᱤᱭᱚᱱ ᱨᱮᱭᱟᱜ ᱟᱹᱰᱤ ᱜᱟᱱ ᱮᱴᱠᱮᱴᱚᱬᱮ ᱥᱟᱦᱟᱣ ᱠᱟᱛᱮ ᱡᱟᱦᱟᱸ ᱢᱟᱲᱟᱝ ᱥᱮᱫ ᱞᱟᱦᱟᱣ ᱟᱠᱟᱱᱟᱭ, ᱩᱱᱤᱭᱟᱜ ᱡᱤᱭᱚᱱ ᱵᱟᱵᱚᱫ ᱛᱮ ᱱᱤᱛᱚᱜ ᱜᱚᱴᱟ ᱫᱤᱥᱚᱢ ᱨᱮᱱ ᱟᱹᱫᱤᱢ ᱦᱚᱲ ᱠᱚ ᱵᱟᱲᱟᱭ ᱧᱟᱢ ᱠᱮᱜᱼᱟ᱾ ᱟᱨ ᱱᱚᱝᱠᱟ ᱜᱮ ᱥᱟᱶᱛᱟ ᱪᱤᱨᱜᱟᱹᱞ ᱞᱟᱹᱜᱤᱫ ᱛᱮ ᱟᱨ ᱵᱟᱝ ᱱᱤᱡᱮ ᱢᱟᱲᱟᱝ ᱥᱮᱫ ᱞᱟᱦᱟᱜ ᱞᱟᱹᱜᱤᱫ ᱛᱮᱦᱚᱸ ᱟᱹᱰᱤ ᱢᱟᱨᱟᱝ ᱯᱨᱮᱨᱱᱟ ᱨᱮᱭᱟᱜ ᱮ ᱠᱟᱹᱢᱤ ᱠᱮᱜᱼᱟ᱾ ᱳᱰᱤᱥᱟ ᱨᱮᱭᱟᱜ ᱢᱚᱭᱩᱨᱵᱷᱚᱸᱡᱽ ᱠᱷᱚᱱᱟᱜ ᱡᱚᱜᱽᱫᱤᱥ ᱢᱩᱨᱢᱩᱣᱟᱜ ᱨᱤᱯᱳᱨᱴ, ᱴᱨᱟᱭᱤᱵᱽ ᱴᱤᱵᱷᱤ᱾ ᱟᱥᱟᱢ ᱯᱚᱱᱚᱛ ᱥᱚᱨᱠᱟᱨ ᱫᱤᱥᱯᱩᱨ ᱨᱮ 25 ᱡᱩᱞᱟᱭ ᱦᱤᱞᱳᱜ ᱪᱤᱯ ᱢᱤᱱᱤᱥᱴᱟᱨ ᱠᱚᱱᱯᱷᱟᱨᱮᱱᱥ ᱦᱚᱞ ᱨᱮ ᱛᱩᱨᱩᱭ ᱜᱚᱴᱟᱝ ᱠᱚᱢᱭᱩᱱᱤᱴᱤ ᱨᱮᱱ ᱢᱮᱢᱵᱟᱨ ᱠᱚᱭ ᱦᱚᱦᱚ ᱞᱮᱫ ᱠᱚᱣᱟ ᱮᱥᱴᱤ ᱠᱚᱢᱭᱩᱱᱤᱴᱤ ᱯᱞᱟᱱ ᱵᱟᱵᱚᱫ ᱛᱮ ᱜᱟᱯᱟᱞᱢᱟᱨᱟᱣ ᱞᱟᱹᱜᱤᱫ᱾ ᱡᱟᱦᱟᱸᱭ ᱠᱚᱢᱭᱩᱱᱤᱴᱤ ᱠᱚ ᱱᱚᱣᱟ ᱜᱟᱯᱟᱞᱢᱟᱨᱟᱣ ᱨᱮᱠᱚ ᱦᱚᱦᱚᱣᱟᱫ ᱠᱚ ᱛᱟᱦᱮᱱᱟ, ᱩᱱᱠᱩ ᱫᱚᱠᱚ ᱦᱩᱭᱩᱜ ᱠᱟᱱᱟ ᱛᱟᱭ ᱟᱦᱳᱢ ᱠᱚᱢᱭᱩᱱᱤᱴᱤ, ᱢᱟᱛᱟᱠ ᱠᱚᱢᱭᱩᱱᱤᱴᱤ, ᱢᱳᱨᱟᱱ ᱠᱚᱢᱭᱩᱱᱤᱴᱤ, ᱪᱩᱴᱤᱭᱟ ᱠᱚᱢᱭᱩᱱᱤᱴᱤ, ᱠᱳᱪ ᱨᱟᱡᱽᱵᱚᱝᱥᱤ ᱠᱚᱢᱭᱩᱱᱤᱴᱤ, ᱴᱤ ᱴᱨᱟᱭᱤᱵᱽ ᱟᱨ ᱵᱟᱝ ᱮᱠᱥ ᱴᱤ ᱴᱨᱟᱭᱤᱵᱽ ᱠᱚᱢᱭᱩᱱᱤᱴᱤ᱾ ᱡᱟᱹᱛᱤᱠᱚᱨᱚᱱ ᱨᱮᱭᱟᱜ ᱵᱤᱥᱚᱭ ᱜᱟᱯᱟᱞᱢᱟᱨᱟᱣ ᱨᱮᱭᱟᱜ ᱛᱟᱦᱮᱸ ᱠᱟᱱᱟ, ᱢᱮᱱᱠᱷᱟᱱ ᱥᱚᱨᱠᱟᱨᱟᱜ ᱢᱤᱫᱴᱮᱱ ᱨᱟᱡᱽᱱᱤᱛᱤᱠ ᱠᱷᱚᱲᱡᱚᱱᱛᱨᱚ ᱠᱷᱟᱹᱛᱤᱨ ᱛᱮ ᱚᱠᱚᱭ ᱠᱚ ᱱᱤᱛᱚᱜ ᱪᱷᱚᱭ ᱡᱚᱱᱚᱜᱳᱥᱴᱤ ᱡᱚᱱᱚᱡᱟᱛᱤᱠᱚᱨᱚᱱ ᱠᱚ ᱠᱷᱚᱡᱚᱜ ᱠᱟᱱ, ᱩᱱᱠᱩ ᱡᱚᱱᱚᱡᱟᱛᱤ ᱠᱷᱚᱡᱚᱜ ᱫᱚᱞ ᱥᱚᱝᱜᱚᱴᱷᱚᱱ ᱨᱮᱱ ᱥᱟᱶᱛᱮ ᱟᱥᱟᱢ ᱥᱚᱨᱠᱟᱨ ᱫᱚ ᱳᱵᱤᱥᱤ ᱠᱮᱴᱟᱜᱚᱨᱤ ᱨᱮᱭᱟᱜ ᱚᱠᱟᱴᱟᱜ ᱢᱮᱰᱤᱠᱮᱞ, ᱤᱧᱡᱤᱱᱤᱭᱟᱨᱤᱝ ᱟᱨ ᱮᱜᱽᱨᱤᱠᱟᱞᱪᱟᱨ ᱰᱤᱯᱟᱨᱴᱢᱮᱱᱴ ᱨᱮ ᱥᱮ ᱤᱭᱩᱱᱤᱵᱷᱟᱨᱥᱤᱴᱤ ᱨᱮ ᱚᱠᱟᱴᱟᱜ ᱨᱤᱡᱟᱨᱵᱷᱮᱥᱚᱱ ᱨᱮᱭᱟᱜ ᱠᱟᱛᱷᱟ ᱱᱤᱛᱚᱜ ᱥᱟᱢᱩᱦᱤᱠ ᱵᱷᱟᱵᱮ ᱟᱥᱟᱢ ᱥᱚᱨᱠᱟᱨ ᱠᱟᱛᱷᱟ ᱠᱚᱭ ᱨᱚᱲ ᱵᱟᱲᱟᱭᱮᱫ ᱠᱟᱱ, ᱯᱚᱨᱤᱠᱚᱞᱯᱤᱛᱚ ᱵᱷᱟᱵᱮ ᱛᱤᱦᱤᱧ ᱟᱥᱟᱢ ᱨᱮᱱ ᱥᱤᱠᱠᱷᱟ ᱢᱚᱱᱛᱨᱤ ᱚᱱᱟ ᱵᱤᱥᱚᱭ ᱨᱮᱭ ᱨᱚᱲ ᱠᱮᱫᱟ ᱥᱮ ᱚᱱᱟ ᱵᱤᱥᱚᱭ ᱠᱟᱛᱷᱟ ᱩᱛᱛᱷᱟᱯᱚᱱ ᱱᱟ᱾ ᱚᱱᱟ ᱥᱮᱫ ᱞᱮᱠᱟᱛᱮ ᱱᱚᱣᱟ ᱠᱟᱛᱷᱟ ᱢᱤᱫᱴᱮᱱ ᱥᱚᱫᱚᱨ ᱱᱟ ᱡᱮ ᱥᱟᱹᱨᱤᱜᱮ ᱟᱥᱟᱢ ᱥᱚᱨᱠᱟᱨᱟᱜ ᱡᱟᱦᱟᱸ ᱛᱤᱱᱟᱹᱜ ᱜᱨᱩᱯ ᱚᱯᱷ ᱢᱤᱱᱤᱥᱴᱟᱨ ᱮ ᱵᱮᱱᱟᱣ ᱞᱮᱫ ᱟᱨ ᱟᱥᱟᱢ ᱨᱮᱱ ᱪᱷᱚᱭ ᱡᱚᱱᱚᱜᱳᱥᱴᱤ ᱡᱚᱱᱚᱡᱟᱛᱤᱠᱚᱨᱚᱱ ᱠᱚ ᱨᱮᱭᱟᱜ ᱵᱤᱥᱚᱭ ᱠᱚᱭ ᱨᱟᱠᱟᱵ ᱞᱮᱫ, ᱛᱮᱦᱮᱧ ᱫᱷᱟᱹᱵᱤᱡ ᱛᱮ ᱟᱥᱟᱢ ᱥᱚᱨᱠᱟᱨ ᱚᱱᱟᱨᱮ ᱦᱚᱛ ᱤᱪᱪᱷᱟ ᱵᱟᱹᱱᱩᱜ ᱛᱟᱭᱟ ᱡᱮ ᱱᱩᱠᱩ ᱪᱷᱚᱭ ᱡᱚᱱᱚᱜᱳᱥᱴᱤᱭᱟᱜ ᱡᱮᱢᱚᱱ ᱡᱚᱱᱚᱡᱟᱛᱤᱠᱚᱨᱚᱱ ᱦᱩᱭᱩᱜ, ᱱᱚᱣᱟ ᱫᱚ ᱟᱥᱟᱢ ᱥᱚᱨᱠᱟᱨᱟᱜ ᱛᱮᱦᱮᱧᱟᱜ ᱫᱤᱱ ᱨᱮ ᱦᱚᱛ ᱤᱪᱪᱷᱟ ᱜᱮ ᱵᱟᱹᱱᱩᱜ ᱛᱟᱭᱟ᱾ ᱮᱠᱮᱱ ᱫᱟᱨᱟᱭ ᱠᱟᱱ 24 ᱨᱮᱭᱟᱜ ᱚᱠᱟᱴᱟᱜ ᱞᱳᱠᱥᱚᱵᱷᱟ ᱱᱤᱨᱵᱟᱪᱚᱱ ᱢᱮᱱᱟᱜ, ᱚᱱᱟ ᱞᱳᱠᱥᱚᱵᱷᱟ ᱱᱤᱨᱵᱟᱪᱚᱱ ᱨᱮ ᱪᱮᱫ ᱞᱮᱠᱟᱛᱮ ᱱᱩᱠᱩ ᱪᱷᱚᱭ ᱡᱚᱱᱚᱜᱳᱥᱴᱤᱭᱟᱜ ᱵᱨᱤᱦᱚᱛᱛᱚᱨ ᱵᱷᱳᱴ ᱮ ᱦᱟᱛᱟᱣ ᱫᱟᱲᱮᱭᱟᱜᱼᱟ, ᱚᱱᱟ ᱨᱮᱭᱟᱜ ᱢᱤᱫᱴᱮᱡ ᱯᱚᱨᱤᱠᱚᱞᱯᱚᱱᱟ ᱠᱟᱱ ᱛᱟᱭᱟ᱾ ᱛᱮᱦᱮᱧ ᱚᱱᱟ ᱞᱮᱠᱟ ᱛᱮᱜᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱢᱤᱫᱴᱮᱡ ᱟᱹᱰᱤ ᱥᱯᱚᱥᱴᱚ ᱠᱟᱛᱷᱟ ᱱᱚᱣᱟ ᱞᱮ ᱚᱦᱚᱢᱟ ᱧᱟᱢ ᱠᱟᱫᱟ ᱡᱮ ᱥᱚᱨᱠᱟᱨᱟᱜ ᱛᱮᱦᱮᱧᱟᱜ ᱫᱤᱱ ᱨᱮ ᱡᱟᱦᱟᱸ ᱛᱤᱱᱟᱹᱜ ᱜᱨᱩᱯ ᱚᱯᱷ ᱢᱤᱱᱤᱥᱴᱟᱨ ᱮ ᱵᱮᱱᱟᱣᱮᱫ ᱠᱟᱱ ᱟᱨ ᱟᱥᱟᱢ ᱥᱚᱨᱠᱟᱨ ᱡᱟᱦᱟᱸ ᱛᱤᱱᱟᱹᱜ ᱮ ᱢᱮᱱᱮᱫ ᱠᱟᱱ ᱡᱮ ᱦᱚᱛ ᱤᱪᱪᱷᱟ ᱥᱚᱦᱚᱠᱟᱨ ᱛᱮ ᱡᱮ ᱟᱥᱟᱢ ᱨᱮᱱ ᱥᱟᱱᱛᱟᱞ ᱡᱚᱱᱚᱜᱳᱥᱴᱤ ᱠᱚᱣᱟᱜ ᱡᱚᱱᱚᱡᱟᱛᱤᱠᱚᱨᱚᱱ ᱦᱩᱭᱩᱜᱼᱟ᱾ ᱛᱚ ᱱᱤᱭᱟᱹ ᱚᱠᱛᱮ ᱨᱮ ᱢᱤᱫᱴᱮᱱ ᱱᱤᱭᱟᱹ ᱠᱟᱛᱷᱟ ᱫᱤᱥᱚᱢ ᱦᱚᱲ ᱥᱟᱢᱟᱝ ᱨᱮ ᱫᱚᱦᱚ ᱥᱟᱱᱟᱭᱮᱫᱤᱧ ᱠᱟᱱᱟ ᱡᱮ ᱱᱤᱭᱟᱹ ᱟᱹᱰᱤ ᱩᱯᱚᱡᱩᱠᱛᱚ ᱥᱚᱢᱚᱭ ᱠᱟᱱᱟ ᱥᱟᱱᱛᱟᱞ ᱠᱚ ᱡᱮᱢᱚᱱ ᱥᱟᱱᱛᱟᱞ ᱦᱤᱥᱟᱹᱵ ᱛᱮ ᱟᱵᱚᱣᱟᱜ ᱚᱱᱩᱯᱩᱨᱩᱢ ᱵᱚᱱ ᱮᱢ ᱟᱨ ᱥᱟᱱᱛᱟᱞ ᱦᱤᱥᱟᱹᱵ ᱛᱮ ᱡᱮᱢᱚᱱ ᱟᱵᱚᱣᱟᱜ ᱦᱚᱠ ᱟᱹᱭᱫᱟᱹᱨᱤ ᱵᱚᱱ ᱠᱷᱚᱡᱚᱜ᱾ ᱮᱱᱛᱮ ᱱᱤᱛᱚᱜ ᱥᱚᱝᱵᱤᱫᱷᱟᱱᱤᱠ ᱟᱭᱤᱱ ᱞᱮᱠᱟᱛᱮ ᱡᱮᱦᱮᱛᱩ ᱡᱚᱱᱚᱡᱟᱛᱤᱠᱚᱨᱚᱱ ᱨᱮᱭᱟᱜ ᱵᱤᱥᱚᱭ ᱠᱚ ᱜᱟᱯᱟᱞᱢᱟᱨᱟᱣ ᱦᱩᱭᱩᱜᱼᱟ, ᱪᱟᱞᱟᱣ ᱯᱟᱨᱚᱢᱮᱱ ᱫᱤᱱ ᱠᱚᱨᱮ ᱛᱤᱱᱟᱹᱜ ᱡᱚᱱᱚᱜᱳᱥᱴᱤ ᱨᱮᱱ ᱦᱚᱲ ᱡᱚᱱᱚᱡᱟᱛᱤᱠᱚᱨᱚᱱ ᱠᱚ ᱧᱟᱢ ᱠᱟᱜ, ᱚᱱᱟ ᱫᱚ ᱱᱤᱡᱟᱜ ᱡᱟᱹᱛ ᱦᱤᱥᱟᱹᱵ ᱛᱮᱠᱚ ᱠᱚ ᱧᱟᱢ ᱠᱟᱫᱟ ᱟᱨ ᱥᱟᱱᱛᱟᱞ ᱦᱚᱸ ᱱᱤᱡᱟᱜ ᱡᱟᱹᱛ ᱦᱤᱥᱟᱹᱵ ᱛᱮᱠᱚ ᱧᱟᱢᱟ᱾ ᱚᱠᱚᱭ ᱡᱟᱹᱛ ᱡᱚᱱᱚᱜᱳᱥᱴᱤᱭᱟᱜ ᱡᱟᱹᱛ ᱦᱤᱥᱟᱹᱵ ᱛᱮ ᱵᱳᱭᱥᱤᱥᱴᱚ ᱵᱟᱹᱱᱩᱜ ᱛᱟᱭᱟ, ᱩᱱᱤ ᱡᱟᱹᱛ ᱫᱚ ᱛᱤᱥ ᱦᱚᱸ ᱵᱟᱭ ᱧᱟᱢᱟ᱾ ᱩᱲᱤᱥᱥᱟ ᱯᱚᱱᱚᱛ ᱵᱷᱩᱵᱚᱱᱮᱥᱣᱚᱨ ᱨᱟᱡᱽᱜᱟᱲ ᱥᱩᱨ ᱥᱟᱞᱤᱭᱟ ᱥᱟᱦᱤ ᱟᱹᱛᱩ ᱨᱮᱱ ᱟᱹᱫᱤᱵᱟᱹᱥᱤ ᱦᱚᱲ ᱠᱚ ᱥᱟᱦᱟ ᱟᱠᱟᱫ ᱠᱚᱣᱟ ᱦᱟᱭᱣᱮ ᱵᱮᱱᱟᱣ ᱞᱟᱹᱜᱤᱫ ᱛᱮ᱾ ᱟᱨ ᱩᱱᱠᱩ ᱟᱹᱫᱤᱢ ᱠᱚᱫᱚ ᱱᱤᱛ ᱵᱤᱨᱵᱟᱥᱟ ᱟᱹᱛᱩ ᱨᱮᱠᱚ ᱜᱤᱨᱟᱹᱵᱟᱹᱥᱤ ᱟᱠᱟᱱᱟ, ᱡᱟᱦᱟᱸ ᱠᱷᱟᱹᱛᱤᱨ ᱟᱹᱫᱤᱵᱟᱹᱥᱤ ᱠᱚ ᱱᱤᱛ ᱟᱹᱰᱤ ᱮᱴᱠᱮᱴᱚᱬᱮ ᱨᱮ ᱢᱮᱱᱟᱜ ᱠᱚᱣᱟ᱾ ᱵᱟᱲᱟᱭ ᱧᱟᱢ ᱟᱠᱟᱱᱟ ᱵᱟᱝᱢᱟ 300 ᱞᱮᱠᱟ ᱟᱹᱫᱤᱵᱟᱹᱥᱤ ᱠᱚ ᱞᱟᱜᱟ ᱟᱠᱟᱫ ᱠᱚᱣᱟ ᱰᱟᱦᱟᱨ ᱵᱮᱱᱟᱣ ᱨᱮᱱᱟᱜ ᱧᱩᱛᱩᱢ ᱛᱮ᱾ ᱢᱮᱱᱠᱷᱟᱱ ᱱᱤᱛ ᱫᱷᱟᱹᱵᱤᱡ ᱛᱮ ᱥᱚᱨᱠᱟᱨ ᱩᱱᱠᱩ ᱫᱩᱜ ᱥᱮ ᱜᱚᱲᱚ ᱞᱟᱹᱜᱤᱫ ᱛᱮ ᱯᱟᱹᱣᱲᱤ ᱫᱚ ᱵᱟᱭ ᱞᱟᱦᱟ ᱟᱠᱟᱫᱟ᱾ ᱟᱨ ᱚᱱᱟ ᱠᱷᱟᱹᱛᱤᱨ ᱜᱮ ᱟᱹᱲᱤᱥ ᱠᱚ ᱥᱚᱫᱚᱨ ᱮᱫᱟ ᱚᱸᱰᱮᱱ ᱟᱹᱫᱤᱢ ᱠᱚ᱾ ᱟᱞᱮ ᱫᱟᱠᱟ ᱦᱚᱸ ᱵᱟᱞᱮ ᱪᱚᱸᱫᱟ ᱫᱟᱲᱮᱭᱟᱜ ᱠᱟᱱᱟ, ᱡᱚᱢ ᱦᱚᱸ ᱵᱟᱞᱮ ᱡᱚᱢ ᱫᱟᱲᱮᱭᱟᱜ ᱠᱟᱱᱟ᱾ ᱚᱠᱟᱨᱮᱢ ᱡᱚᱢᱟ, ᱚᱠᱟᱨᱮᱢ ᱪᱚᱸᱫᱟᱭᱟ? ᱫᱟᱜ ᱢᱟ ᱯᱮᱨᱮᱡ ᱟᱠᱟᱱᱟ, ᱟᱞᱮ ᱢᱟ ᱡᱚᱛᱚᱣᱟᱜ ᱰᱷᱚᱸᱜᱟ ᱪᱟᱵᱟ ᱟᱠᱟᱱ ᱛᱟᱞᱮ᱾ ᱫᱟᱠᱟ ᱴᱩᱠᱩᱡ, ᱩᱛᱩ ᱠᱚᱲᱦᱟ ᱟᱨ ᱯᱟᱨᱠᱚᱢ ᱥᱮ ᱠᱷᱟᱱᱛᱟ ᱯᱷᱟᱱᱛᱟ ᱡᱚᱛᱚ ᱡᱚᱵᱮ ᱪᱟᱵᱟ᱾ ᱥᱤᱛᱩᱝ ᱢᱟ ᱵᱟᱹᱪᱩᱜ ᱟᱱᱟ᱾ ᱦᱚᱨ ᱠᱚ ᱟᱹᱰᱤᱜᱟᱱ ᱚᱥᱩᱵᱤᱫᱷᱟ ᱧᱚᱜ ᱟᱠᱟᱱᱟ᱾ ᱛᱚ ᱫᱟᱜ ᱠᱚ ᱟᱹᱰᱤᱜᱟᱱ ᱡᱚᱢᱟ ᱵᱟᱲᱟᱜ ᱠᱟᱱ ᱜᱮᱭᱟ᱾ ᱟᱨ ᱢᱟᱱᱮ ᱦᱚᱲ ᱦᱤᱡᱩᱜ ᱥᱮᱱᱚᱜ ᱟᱹᱰᱤᱜᱟᱱ ᱠᱚ ᱢᱩᱥᱠᱤᱞ ᱵᱟᱲᱟᱜ ᱠᱟᱱᱟ᱾ ᱤᱱᱟᱹᱜᱮ ᱥᱩᱵᱤᱫᱷᱟ ᱧᱚᱜ ᱟᱞᱮ ᱠᱷᱟᱱ ᱫᱚ ᱟᱞᱮ ᱫᱚ ᱠᱟᱹᱡ ᱵᱮᱥ ᱧᱚᱜ ᱦᱩᱱᱟᱹᱝ ᱞᱮ᱾ ᱵᱷᱟᱨᱚᱛ ᱫᱤᱥᱚᱢ ᱨᱮᱱ 15 ᱟᱹᱱᱤᱡ ᱨᱟᱥᱴᱨᱚᱯᱚᱛᱤ ᱫᱨᱚᱯᱚᱫᱤ ᱢᱩᱨᱢᱩ ᱦᱚᱞᱟ ᱠᱤᱨᱟᱹᱭ ᱦᱟᱛᱟᱣ ᱠᱮᱫᱟ᱾ ᱟᱨ ᱚᱱᱟ ᱠᱟᱛᱷᱟ ᱜᱚᱴᱟ ᱵᱷᱟᱨᱚᱛ ᱫᱤᱥᱚᱢ ᱨᱮᱱ ᱟᱹᱫᱤᱵᱟᱹᱥᱤ ᱠᱚ ᱨᱟᱹᱥᱠᱟᱹ ᱨᱚᱢᱚᱡ ᱮᱫᱟ᱾ ᱟᱨ ᱚᱱᱟ ᱠᱷᱟᱹᱛᱤᱨ ᱜᱮ ᱟᱨ ᱚᱱᱠᱟ ᱜᱮ ᱣᱮᱥᱴ ᱵᱮᱝᱜᱚᱞ ᱯᱚᱱᱚᱛ ᱵᱚᱨᱫᱷᱚᱢᱟᱱ ᱦᱚᱱᱚᱛ ᱨᱮᱱᱟᱜ ᱢᱟᱱᱠᱚᱲ ᱴᱚᱴᱷᱟ ᱠᱷᱚᱱ ᱟᱹᱫᱤᱵᱟᱹᱥᱤ ᱠᱚ ᱴᱟᱢᱟᱠ ᱛᱩᱢᱫᱟᱜ ᱟᱛᱮ ᱥᱟᱱᱟᱢ ᱠᱚ ᱨᱩ ᱨᱟᱦᱟ ᱛᱟᱞᱟᱛᱮ ᱨᱟᱹᱥᱠᱟᱹ ᱥᱟᱛᱟᱞᱟᱜ ᱢᱟᱹᱱ ᱪᱟᱞ ᱠᱟᱹᱢᱤ ᱦᱚᱨᱟ ᱥᱟᱶᱛᱮ ᱫᱨᱚᱯᱚᱫᱤ ᱢᱩᱨᱢᱩ ᱥᱟᱨᱦᱟᱣ ᱪᱟᱞ ᱠᱟᱹᱢᱤ ᱦᱚᱨᱟ ᱠᱚ ᱥᱟᱯᱲᱟᱣ ᱞᱮᱫᱟ᱾ ᱵᱟᱲᱟᱭ ᱟᱠᱟᱱᱟ ᱵᱟᱝᱢᱟ ᱩᱱᱠᱩᱣᱟᱜ ᱨᱟᱹᱥᱠᱟᱹ ᱠᱟᱹᱢᱤ ᱦᱚᱨᱟ ᱫᱚ ᱢᱟᱱᱠᱚᱲ ᱠᱚᱞᱮᱡᱽ ᱥᱩᱨ ᱨᱮᱠᱚ ᱦᱟᱹᱯᱤᱫ ᱞᱮᱫᱟ᱾ ᱡᱷᱟᱲᱠᱷᱚᱸᱰ ᱯᱚᱱᱚᱛ ᱤᱥᱴ ᱥᱤᱝᱵᱷᱩᱢ ᱦᱚᱱᱚᱛ ᱡᱟᱢᱥᱮᱫᱽᱯᱩᱨ ᱨᱮᱱᱟᱜ ᱠᱟᱫᱢᱟᱜᱚᱨᱟᱢ ᱛᱷᱟᱱ ᱨᱮ ᱫᱨᱚᱯᱚᱫᱤ ᱢᱩᱨᱢᱩᱣᱟᱜ ᱥᱟᱨᱦᱟᱣ ᱟᱠᱷᱲᱟ ᱠᱚ ᱥᱟᱯᱲᱟᱣ ᱞᱮᱫᱟ᱾ ᱚᱱᱟ ᱞᱟᱥᱟᱲᱦᱮᱫ ᱛᱮᱜᱮ ᱛᱟᱨᱟᱥᱤᱧ ᱵᱮᱲᱟ ᱠᱚ ᱨᱟᱹᱥᱠᱟᱹ ᱨᱚᱢᱚᱡᱽ ᱠᱮᱫᱟ, ᱡᱟᱦᱟᱸ ᱨᱮ ᱟᱭᱢᱟ ᱞᱮᱠᱟᱱ ᱮᱱᱮᱡ ᱥᱮᱨᱮᱧ ᱟᱠᱷᱲᱟ ᱦᱚᱸᱠᱚ ᱥᱟᱹᱦᱤ ᱡᱩᱦᱤ ᱠᱮᱫᱟ᱾ ᱟᱹᱞᱤᱧ ᱠᱚᱫᱢᱟ ᱢᱟᱹᱡᱷᱤ ᱵᱟᱵᱟ ᱯᱟᱥᱴᱟ ᱠᱷᱚᱱ ᱟᱹᱰᱤ ᱞᱟᱥᱟᱲᱦᱮᱫ ᱡᱚᱦᱟᱨ᱾ ᱟᱞᱮ ᱛᱮᱦᱮᱧ ᱱᱚᱣᱟ ᱠᱚᱫᱢᱟ ᱜᱚᱨᱟᱢ ᱨᱮ ᱟᱵᱚᱭᱤᱡ ᱟᱹᱫᱤᱵᱟᱹᱥᱤ ᱛᱤᱨᱞᱟᱹ ᱦᱚᱯᱚᱱ ᱢᱟᱦᱟᱢᱟᱹᱦᱤᱢ ᱨᱟᱥᱴᱨᱚᱯᱚᱛᱤ ᱠᱤᱱ ᱵᱟᱪᱷᱱᱟᱣ ᱫᱟᱲᱮ ᱤᱫᱤ ᱠᱟᱛᱮ ᱛᱮᱦᱮᱧ ᱠᱚᱫᱢᱟ ᱜᱚᱨᱟᱢ ᱨᱮ ᱟᱹᱰᱤ ᱨᱟᱹᱥᱠᱟᱹ ᱥᱮᱞᱮᱫ ᱨᱟᱹᱥᱠᱟᱹ ᱞᱮ ᱢᱟᱱᱟᱣ ᱠᱮᱜᱼᱟ᱾ ᱚᱱᱟ ᱥᱟᱶᱛᱮ ᱟᱭᱢᱟᱱ ᱦᱚᱲ, ᱡᱟᱦᱟᱸ ᱞᱮᱠᱟ ᱥᱤᱵᱜᱚᱲᱟ ᱢᱟᱹᱡᱷᱤ ᱵᱟᱵᱟ ᱠᱩᱥᱟᱹᱞ ᱦᱟᱸᱥᱫᱟ ᱛᱟᱹᱠᱤᱱ ᱦᱚᱸᱠᱤᱱ ᱱᱮᱛᱨᱩᱛ ᱛᱮᱠᱤᱱ ᱥᱮᱴᱮᱨ ᱮᱱᱟ, ᱩᱱᱠᱤᱱ ᱦᱚᱸ, ᱟᱨ ᱚᱱᱟ ᱥᱟᱶᱛᱮ ᱵᱚᱨᱢᱟ ᱢᱟᱭᱤᱱᱥ ᱢᱟᱹᱡᱷᱤ ᱵᱟᱵᱟ ᱛᱟᱹᱠᱤᱱ ᱦᱚᱸᱠᱤᱱ ᱥᱮᱴᱮᱨ ᱮᱱᱟ, ᱟᱨ ᱚᱱᱟ ᱥᱟᱶᱛᱮ ᱠᱚᱫᱢᱟ ᱜᱚᱨᱟᱢ ᱨᱤᱱ ᱵᱟᱠᱚ ᱵᱷᱚᱫᱨᱟᱝ ᱠᱚ, ᱟᱨ ᱥᱟᱶᱛᱮ ᱟᱭᱢᱟ ᱡᱟᱦᱟᱸ ᱞᱮᱠᱟ ᱵᱟᱨᱟᱢ ᱵᱚᱥᱛᱤ ᱨᱤᱱ ᱢᱟᱹᱡᱷᱤ ᱵᱟᱵᱟ, ᱩᱱᱠᱤᱱ ᱦᱚᱸᱠᱤᱱ ᱥᱮᱴᱮᱨ ᱞᱮᱱᱛᱮ ᱟᱹᱰᱤ ᱨᱟᱹᱥᱠᱟᱹ ᱥᱮᱞᱮᱫ ᱞᱮ ᱢᱟᱱᱟᱣ ᱠᱮᱜᱼᱟ᱾ ᱟᱨ ᱚᱱᱟ ᱥᱟᱶᱛᱮ ᱫᱨᱚᱯᱚᱫᱤ ᱢᱩᱨᱢᱩ ᱡᱤᱛᱠᱟᱹᱨ ᱠᱟᱨᱚᱱ ᱛᱮ ᱞᱟᱹᱰᱩ ᱦᱟᱹᱴᱤᱧ ᱴᱷᱮᱱ ᱠᱷᱚᱱ ᱟᱨ ᱥᱚᱲᱮ ᱡᱚᱢ ᱦᱚᱸᱞᱮ ᱟᱹᱰᱤ ᱨᱟᱹᱥᱠᱟᱹ ᱥᱮᱞᱮᱫ ᱞᱮ ᱡᱚᱢ ᱠᱮᱜᱼᱟ᱾ ᱟᱹᱰᱤ ᱱᱟᱯᱟᱭ ᱞᱮ ᱮᱱᱮᱡ ᱥᱮᱨᱮᱧ ᱠᱮᱜᱼᱟ᱾ ᱟᱨ ᱚᱱᱟ ᱥᱟᱶᱛᱮ ᱛᱤᱨᱞᱟᱹ ᱦᱚᱯᱚᱱ ᱫᱤᱥᱚᱢ ᱨᱮᱱᱟᱜ ᱥᱟᱝᱵᱤᱫᱷᱟᱱᱤᱠ ᱡᱚᱛᱚ ᱠᱷᱚᱱ ᱢᱟᱨᱟᱝ ᱦᱩᱫᱟᱹ ᱨᱮ ᱫᱩᱲᱩᱵ ᱮᱱᱟᱭ ᱥᱟᱱᱛᱟᱲ ᱜᱟᱛᱟᱠ ᱨᱮᱱ ᱢᱟᱹᱱᱤᱡ ᱫᱨᱚᱯᱚᱫᱤ ᱢᱩᱨᱢᱩ᱾ ᱟᱨ ᱚᱱᱟ ᱠᱷᱟᱹᱛᱤᱨ ᱜᱮ ᱟᱹᱰᱤ ᱜᱟᱱ ᱴᱚᱴᱷᱟ ᱨᱮ ᱟᱹᱫᱤᱵᱟᱹᱥᱤ ᱠᱚ ᱨᱟᱹᱥᱠᱟᱹ ᱠᱚ ᱢᱟᱱᱟᱣ ᱮᱫᱟ᱾ ᱟᱨ ᱚᱱᱠᱟ ᱜᱮ ᱢᱤᱫᱴᱟᱝ ᱨᱟᱹᱥᱠᱟᱹ ᱨᱮᱱᱟᱜ ᱪᱤᱛᱟᱹᱨ ᱡᱷᱟᱞᱠᱟᱣ ᱨᱟᱠᱟᱵ ᱟᱠᱟᱱᱟ ᱫᱩᱢᱠᱟ ᱥᱟᱱᱛᱷᱟᱞ ᱯᱟᱨᱜᱟᱱᱟ ᱠᱚᱞᱮᱡᱽ ᱨᱮᱱ ᱯᱟᱹᱴᱷᱩᱣᱟᱹ ᱠᱚᱣᱟᱜ᱾ ᱱᱟᱜᱟᱢ ᱨᱮᱭᱟᱜ ᱠᱟᱛᱷᱟ ᱟᱵᱚ ᱟᱹᱰᱤ ᱫᱤᱱ ᱢᱟᱲᱟᱝ ᱠᱷᱚᱱ ᱵᱚᱱ ᱟᱸᱡᱚᱢ ᱟᱹᱜᱩ ᱟᱠᱟᱫᱼᱟ, ᱢᱮᱱᱠᱷᱟᱱ ᱦᱚᱞᱟ ᱡᱟᱦᱟᱸ ᱞᱮᱠᱟ ᱢᱟᱦᱟ ᱛᱟᱦᱮᱸ ᱠᱟᱱᱟ, ᱱᱚᱣᱟ ᱢᱟᱦᱟ ᱨᱮ ᱟᱵᱚ ᱫᱤᱥᱚᱢ ᱨᱮᱱ ᱦᱚᱲ ᱱᱚᱣᱟ ᱵᱚᱱ ᱧᱮᱞ ᱠᱮᱜᱼᱟ ᱡᱮ ᱢᱤᱫᱴᱟᱝ ᱱᱟᱜᱟᱢ ᱚᱞ ᱞᱮᱱᱟ, ᱟᱨ ᱚᱱᱟ ᱱᱟᱜᱟᱢ ᱨᱮᱭᱟᱜ ᱧᱩᱛᱩᱢ ᱫᱚ ᱦᱩᱭᱩᱜ ᱠᱟᱱᱟ ᱢᱟᱹᱱᱤᱡ ᱫᱨᱚᱯᱚᱫᱤ ᱢᱩᱨᱢᱩ᱾ ᱫᱨᱚᱯᱚᱫᱤ ᱢᱩᱨᱢᱩ ᱟᱭᱟᱜ ᱡᱤᱭᱚᱱ ᱨᱮ ᱱᱩᱱᱟᱹᱜ ᱜᱟᱱ ᱮᱴᱠᱮᱴᱚᱬᱮ ᱥᱟᱦᱟᱣ ᱠᱟᱛᱮ ᱟᱡ ᱢᱟᱲᱟᱝ ᱥᱮᱫ ᱞᱟᱦᱟ ᱪᱟᱞᱟᱣ ᱮᱱᱟᱭ ᱟᱨ ᱛᱤᱦᱤᱧ ᱫᱤᱥᱚᱢ ᱨᱮᱱ ᱨᱟᱥᱴᱨᱚᱯᱚᱛᱤ ᱦᱩᱫᱟᱹ ᱨᱮᱭ ᱫᱩᱲᱩᱵ ᱮᱱᱟ᱾ ᱱᱚᱣᱟ ᱤᱫᱤ ᱠᱟᱛᱮ ᱜᱮ ᱱᱤᱛᱚᱜ ᱧᱮᱞᱚᱜ ᱠᱟᱱᱟ ᱜᱚᱴᱟ ᱫᱤᱥᱚᱢ ᱨᱮᱜᱮ ᱨᱟᱹᱥᱠᱟᱹ ᱨᱮᱭᱟᱜ ᱢᱟᱦᱚᱞ ᱢᱮᱱᱟᱜ ᱟᱠᱟᱫᱟ᱾ ᱱᱚᱝᱠᱟ ᱜᱮ ᱨᱟᱹᱥᱠᱟᱹ ᱨᱮᱭᱟᱜ ᱟᱨ ᱢᱤᱫ ᱢᱟᱦᱚᱞ ᱧᱮᱞ ᱧᱟᱢ ᱟᱠᱟᱱᱟ ᱥᱟᱱᱛᱷᱟᱞ ᱯᱟᱨᱜᱟᱱᱟ SP college ᱨᱮᱱ ᱯᱟᱹᱴᱷᱩᱣᱟᱹ ᱠᱚᱣᱟᱜ ᱦᱚᱛᱮᱡ ᱛᱮ, ᱡᱟᱦᱟᱸ ᱨᱮ ᱧᱮᱞᱚᱜ ᱠᱟᱱᱟ ᱡᱮ ᱯᱩᱭᱞᱩ ᱫᱤᱥᱚᱢ ᱨᱤᱱᱤᱡ ᱟᱹᱫᱤᱵᱟᱹᱥᱤ ᱛᱤᱨᱞᱟᱹ ᱞᱮᱠᱟᱛᱮ ᱢᱟᱹᱱᱤᱡ ᱫᱨᱚᱯᱚᱫᱤ ᱢᱩᱨᱢᱩ ᱨᱟᱥᱴᱨᱚᱯᱚᱛᱤ ᱦᱩᱫᱟᱹ ᱨᱮ ᱫᱩᱲᱩᱵ ᱮᱱᱟᱭ᱾ ᱟᱨ ᱱᱚᱣᱟ ᱞᱟᱹᱜᱤᱫ ᱛᱮ ᱱᱤᱛᱚᱜ ᱡᱟᱦᱟᱸ ᱛᱤᱱᱟᱹᱜ ᱜᱮ ᱫᱤᱥᱚᱢ ᱨᱮᱱ ᱟᱹᱫᱤᱵᱟᱹᱥᱤ ᱢᱮᱱᱟᱜ ᱠᱟᱜ ᱠᱚᱣᱟ, ᱩᱱᱠᱩ ᱠᱚᱣᱟᱜ ᱢᱟᱱ ᱦᱚᱸ ᱟᱹᱰᱤ ᱡᱟᱹᱥᱛᱤ ᱵᱟᱹᱲᱛᱤᱭᱮᱱᱟ᱾ ᱚᱱᱟ ᱞᱟᱹᱜᱤᱫ ᱛᱮ ᱫᱩᱢᱠᱟ SP college ᱨᱮᱱ ᱯᱟᱹᱴᱷᱩᱣᱟᱹ ᱠᱚ ᱫᱨᱚᱯᱚᱫᱤ ᱢᱩᱨᱢᱩᱣᱟᱜ ᱪᱤᱛᱟᱹᱨ ᱨᱮ ᱵᱟᱦᱟ ᱠᱚ ᱟᱨᱟᱣ ᱠᱮᱫᱟ ᱟᱨ ᱥᱟᱶ ᱥᱟᱶᱛᱮ ᱱᱚᱣᱟ ᱠᱤᱨᱟᱹ ᱠᱚ ᱦᱟᱛᱟᱣ ᱠᱮᱫᱟ ᱡᱮ ᱟᱠᱚ ᱥᱟᱶᱛᱮ ᱥᱚᱢᱟᱡᱽ ᱪᱤᱠᱟᱛᱮ ᱢᱟᱲᱟᱝ ᱥᱮᱫ ᱠᱚ ᱞᱟᱦᱟᱭᱟ, ᱱᱚᱣᱟ ᱨᱮᱭᱟᱜ ᱦᱚᱸ ᱠᱩᱨᱩᱢᱩᱴᱩ ᱛᱚᱸᱜᱮ ᱨᱮᱠᱚ ᱫᱚᱦᱚᱭᱟ᱾ जोहार। और आज जो हम लोग 15वां राष्ट्रपति, सबसे देश के सर्वोच्च पद पर जो अभी हैं हमारे आदिवासी से महामहिम द्रौपदी मुर्मू, उसके लिए हम लोग यहाँ सभी छात्र ने बधाई दिए, इसलिए कि हम लोग आदिवासी छात्रावास में रहते हैं और आज सर्वोच्च पद पर हमारे आदिवासी, वो भी एक आदिवासी महिला सर्वोच्च पद पर बैठे हैं, इसके लिए हम लोग बधाई देंगे सभी यहाँ के छात्र समन्वय समिति दुमका की ओर से। और हम ये कहना चाहेंगे, ᱟᱵᱚᱣᱟᱜ ᱫᱤᱥᱚᱢ, ᱟᱵᱚᱣᱟᱜ ᱨᱟᱡᱽ में वास्तविकता देखा जाए तो बिल्कुल आज ऐसा लग रहा है कि एक आदिवासी सर्वोच्च पद में है, तो ᱟᱵᱚᱣᱟᱜ ᱫᱤᱥᱚᱢ, ᱟᱵᱚᱣᱟᱜ ᱨᱟᱡᱽ का स्लोगन कहीं ना कहीं सही आज साकार हुआ है। ᱥᱟᱶ ᱥᱟᱶᱛᱮ ᱩᱱᱠᱩ ᱯᱟᱹᱴᱷᱩᱣᱟᱹ ᱠᱚᱣᱟᱜ ᱱᱚᱣᱟ ᱦᱚᱸ ᱞᱟᱹᱭ ᱡᱮ ᱫᱟᱨᱟᱭ ᱠᱟᱱ ᱫᱤᱱ ᱨᱮ ᱡᱟᱦᱟᱸ ᱛᱤᱱᱟᱹᱜ ᱜᱮ ᱮᱴᱠᱮᱴᱚᱬᱮ ᱦᱤᱡᱩᱜᱼᱟ, ᱥᱟᱱᱟᱢ ᱮᱴᱠᱮᱴᱚᱬᱮ ᱠᱚ ᱯᱟᱨᱚᱢ ᱠᱟᱛᱮ ᱟᱞᱮ ᱦᱚᱸ ᱨᱟᱥᱴᱨᱚᱯᱚᱛᱤ ᱫᱨᱚᱯᱚᱫᱤ ᱢᱩᱨᱢᱩ ᱞᱮᱠᱟᱜᱮ ᱟᱞᱮ ᱦᱚᱸ ᱢᱟᱲᱟᱝ ᱥᱮᱫ ᱞᱮ ᱞᱟᱦᱟᱜᱼᱟ᱾ आज हमारा आज़ाद भारत के बाद, इससे पहले भी बनना चाहिए था, लेकिन आज हम लोग को गर्व भी महसूस हो रहा है कि आज हमारे अनुसूचित जनजाति से एक महिला जो है आज प्रथम नागरिक के रूप में आज पहला राष्ट्रपति पद को संभालने जा रही है। और हम लोगों को इससे बड़ी खुशी और क्या हो सकती है कि आज हमारे जैसे लोग, हमारे बीच के लोग, एक गांव से पढ़ी लिखी, गांव से एक महिला आज राष्ट्रपति पद को संभाल रही है। और ये हम लोग उम्मीद करेंगे कि हम लोगों के लिए एक अच्छे दिन हो। और ऐसा आज है कि ये एक स्वर्ण इतिहास के स्वर्णिम पन्नों में आज ये एक नाम लिखा जाएगा जो अनुसूचित जनजाति से हैं। और ये द्रौपदी मुर्मू जी जो हमारे भारत देश के आज राष्ट्रपति बन रहे हैं, ये हम लोगों की एक गर्व की बात है। आज हम लोग इसीलिए उसको धन्यवाद दे रहे हैं और स्वागत कर रहे हैं। और हम लोग आपस में हम लोग एक खुशी का इजहार किया हम लोगों ने आदिवासी छात्र छात्राओं मिल करके। बस यही है कि हम लोगों को अच्छा लगा कि हमारे बीच से एक महिला को आज हमारा प्रथम नागरिक बनाया गया। ᱫᱩᱢᱠᱟ SP college ᱨᱮᱱ ᱯᱟᱹᱴᱷᱩᱣᱟᱹ ᱠᱚ ᱥᱟᱶ ᱥᱟᱶᱛᱮ ᱱᱚᱣᱟ ᱦᱚᱸᱠᱚ ᱞᱟᱹᱭ ᱟᱠᱟᱫᱼᱟ ᱡᱮ ᱟᱹᱫᱤᱵᱟᱹᱥᱤ ᱢᱟᱲᱟᱝ ᱥᱮᱫ ᱢᱟᱲᱟᱝᱚᱜ ᱞᱟᱹᱜᱤᱫ ᱛᱮ ᱥᱟᱱᱟᱢ ᱞᱮᱠᱟᱱᱟᱜ ᱠᱩᱨᱩᱢᱩᱴᱩ ᱦᱩᱭᱩᱜ ᱛᱟᱵᱚᱱᱟ, ᱮᱸᱰᱮᱠᱷᱟᱱ ᱜᱮ ᱟᱵᱚ ᱟᱨ ᱟᱵᱚᱣᱟᱜ ᱥᱚᱢᱟᱡᱽ ᱢᱟᱲᱟᱝ ᱥᱮᱫ ᱞᱟᱦᱟᱜᱼᱟ᱾ ᱦᱚᱞᱟᱱᱟᱜ ᱡᱟᱦᱟᱸ ᱨᱟᱹᱥᱠᱟᱹ ᱥᱟᱛᱞᱟᱜ ᱱᱚᱣᱟ ᱠᱟᱹᱢᱤ ᱦᱚᱨᱟ ᱠᱚ ᱥᱟᱯᱲᱟᱣ ᱞᱮᱫᱼᱟ, ᱱᱚᱣᱟ ᱠᱟᱹᱢᱤ ᱦᱚᱨᱟ ᱨᱮ ᱥᱮᱴᱮᱨ ᱠᱚ ᱛᱟᱦᱮᱸ ᱠᱟᱱᱟ ᱯᱟᱹᱴᱷᱩᱣᱟᱹ ᱟᱹᱜᱩᱣᱟᱹᱱ ᱥᱭᱟᱢᱫᱮᱵ ᱦᱮᱢᱵᱨᱚᱢ, ᱨᱟᱡᱤᱵ ᱵᱟᱥᱠᱮ, ᱨᱟᱡᱮᱱᱫᱨᱚ ᱢᱩᱨᱢᱩ, ᱨᱤᱛᱮᱥ ᱢᱩᱨᱢᱩ, ᱵᱟᱵᱩᱫᱷᱚᱱ ᱴᱩᱰᱩ, ᱥᱩᱥᱤᱞ ᱥᱚᱨᱮᱱ, ᱥᱚᱢᱚᱭ ᱥᱚᱨᱮᱱ, ᱦᱚᱨᱮᱱᱫᱨᱚ ᱦᱮᱢᱵᱨᱚᱢ ᱥᱟᱶᱛᱮ ᱟᱨᱦᱚᱸ ᱮᱢᱟᱱ ᱯᱟᱹᱴᱷᱩᱣᱟᱹ ᱠᱚ᱾ ᱫᱩᱢᱠᱟ ᱠᱷᱚᱱᱟᱜ ᱨᱩᱵᱤᱞᱟᱞ ᱠᱤᱥᱠᱩᱣᱟᱜ ᱨᱤᱯᱳᱨᱴ, ᱴᱨᱟᱭᱤᱵᱽ ᱴᱤᱵᱷᱤ᱾ ᱧᱮᱞ ᱞᱮᱜᱮ ᱵᱚᱱ ᱛᱮᱦᱮᱧᱟᱜ ᱟᱨᱦᱚᱸ ᱮᱴᱟᱜ ᱠᱷᱚᱵᱚᱨ᱾ ᱟᱥᱟᱢ ᱯᱚᱱᱚᱛ ᱥᱤᱵᱟᱥᱟᱜᱚᱨ ᱡᱮᱞᱟ ᱟᱢᱜᱩᱲᱤ ᱨᱮᱭᱟᱜ ᱥᱨᱤᱢᱚᱱᱴᱚ ᱥᱚᱝᱠᱚᱨᱫᱮᱵ ᱠᱚᱞᱟ ᱠᱨᱤᱥᱴᱤ ᱠᱚ ᱪᱮᱫ ᱟᱠᱚ ᱠᱟᱱᱟ ᱵᱤᱨᱫᱟᱹᱜᱟᱲ ᱨᱮ᱾ 13 ᱫᱤᱱ ᱨᱮᱭᱟᱜ ᱱᱚᱣᱟ ᱠᱟᱹᱢᱤ ᱦᱚᱨᱟ ᱨᱮ ᱱᱟᱱᱟ ᱦᱩᱱᱟᱹᱨ ᱮᱱᱮᱡ ᱥᱮᱨᱮᱧ, ᱫᱩᱨᱟᱹᱝ ᱮᱢᱟᱱ ᱠᱟᱹᱢᱤ ᱦᱚᱨᱟ ᱠᱚ ᱥᱟᱯᱲᱟᱣ ᱞᱮᱫᱟ᱾ আৰু দুটাকৈ অলপমান মই হেল্প কৰিবলৈ চেষ্টা কৰিছোঁ আৰু আশাবাদী যে যিখিনি আমি দিবলৈ চেষ্টা কৰিছোঁ, সেইখিনি ছাত্ৰ ছাত্ৰীসকলে ভালকৈ ল'ব পাৰিছে বা আমি দিব পাৰিছোঁ। আৰু আগন্তুক দিনতো যাতে আমি এনেকৈ ছাত্ৰ ছাত্ৰীসকলক শিকাই যাব পাৰোঁ, আমি যিখিনি আমি জানিছোঁ শিকাই দিব পাৰোঁ, তাকে আশা কৰি পেলাই সকলোকে ধন্যবাদ যে আমাক এইখিনি সুযোগ দিয়াৰ বাবে। Thank you. 13দিনীয়া কৰ্মশালা ইয়াত আয়োজন কৰা হৈছে শ্ৰীমন্ত শংকৰদেৱ কলা কৃষ্টি প্ৰশিক্ষণ মহাবিদ্যালয়ত। এইবাৰ আমি চেষ্টা কৰিছোঁ আমাৰ যিখিনি থলুৱা গীত মাত, যিখিনি থলুৱা গীত মাতৰ কাৰণে আমাৰ সংস্কৃতি সমৃদ্ধ হৈ আছে, সেই থলুৱা গীতখিনি লৈ পেলাই যাতে তাৰ ওপৰত আমি নৃত্যৰ এটা অনুষ্ঠান আমি কৰিব পাৰোঁ। আৰু লগতে এখন আলেখো কৰিবলৈ চেষ্টা কৰা হৈছে ছাত্ৰ ছাত্ৰীসকলক লৈ পেলাই গছৰ ওপৰত, গছৰ প্ৰয়োজনীয়তা, গছ আমাক কিয় লাগে। ᱟᱥᱟᱢ ᱯᱚᱱᱚᱛ ᱪᱤᱨᱟᱝ ᱡᱮᱞᱟ ᱨᱚᱱᱤᱠᱷᱟᱛᱟ ᱛᱷᱟᱱᱟ ᱞᱟᱛᱟᱨ ᱵᱩᱨᱵᱚᱥᱛᱤ ᱟᱹᱛᱩ ᱨᱮ 15 ᱜᱚᱴᱟᱝ ᱟᱹᱛᱩ ᱨᱮᱱ ᱟᱹᱫᱤᱵᱟᱹᱥᱤ ᱥᱟᱱᱛᱟᱲ ᱠᱚ ᱡᱩᱢᱤᱫ ᱠᱟᱛᱮ ᱨᱟᱹᱥᱠᱟᱹ ᱨᱚᱢᱚᱡᱽ ᱠᱮᱫᱟ ᱠᱚ, ᱪᱮᱫᱟᱜ ᱥᱮ ᱵᱷᱟᱨᱚᱛ ᱫᱤᱥᱚᱢ ᱨᱮᱱ ᱨᱟᱥᱴᱨᱚᱯᱚᱛᱤ ᱯᱩᱭᱞᱩ ᱫᱷᱟᱣ ᱢᱤᱫᱴᱟᱝ ᱟᱹᱫᱤᱵᱟᱹᱥᱤ ᱛᱤᱨᱞᱟᱹᱭ ᱵᱮᱱᱟᱣ ᱟᱠᱟᱱᱟ᱾ ᱟᱨ ᱚᱱᱟ ᱡᱤᱛᱠᱟᱹᱨ ᱨᱮᱱᱟᱜ ᱨᱟᱹᱥᱠᱟᱹ ᱛᱮᱜᱮ ᱛᱮᱦᱮᱧ ᱥᱟᱱᱟᱢ ᱦᱚᱲ ᱡᱩᱢᱤᱫ ᱠᱟᱛᱮ ᱠᱚ ᱨᱟᱹᱥᱠᱟᱹ ᱠᱮᱫᱟ᱾ ᱱᱚᱣᱟ ᱤᱭᱟᱹ ᱛᱮᱜᱮ ᱱᱚᱣᱟ ᱯᱨᱳᱜᱨᱟᱢ ᱫᱚ ᱫᱚᱦᱚ ᱟᱠᱟᱱᱟ᱾ ᱟᱨ ᱱᱚᱣᱟ ᱯᱨᱳᱜᱨᱟᱢ ᱨᱮ ᱟᱥᱚᱞ ᱠᱟᱭᱛᱮ ᱱᱚᱣᱟ ᱟᱥᱟ, ᱠᱳᱵᱨᱟ ᱟᱨ ᱵᱤᱨᱥᱟ ᱠᱚᱢᱟᱱᱰᱳ ᱱᱚᱣᱟ ᱨᱟᱹᱱᱤᱠᱟᱛᱟ ᱟᱧᱪᱚᱞᱤᱠ ᱨᱮᱱ ᱪᱟᱞᱟᱣ ᱵᱟᱱᱟᱣ ᱠᱚ ᱦᱚᱛᱮᱛᱮ ᱱᱚᱣᱟ ᱜᱚᱴᱟᱣ ᱠᱟᱱᱟ ᱡᱮ ᱪᱟᱞᱟᱣᱮᱱ 18 ᱛᱟᱹᱨᱤᱠᱷ ᱨᱮ ᱚᱠᱟᱴᱟᱜ ᱫᱚ ᱵᱷᱳᱴ ᱦᱩᱭ ᱞᱮᱱᱟ, ᱵᱷᱟᱨᱚᱛ ᱫᱤᱥᱚᱢ ᱨᱮᱭᱟᱜ ᱨᱟᱥᱴᱨᱚᱯᱚᱛᱤ ᱵᱷᱳᱴ, ᱟᱨ ᱚᱱᱟ ᱨᱟᱥᱴᱨᱚᱯᱚᱛᱤ ᱵᱷᱳᱴ ᱨᱮ ᱟᱵᱚᱨᱮᱱ ᱢᱤᱫ ᱵᱟᱭᱫᱷᱚᱭ ᱛᱟᱦᱮᱸ ᱠᱟᱱᱟ ᱫᱨᱳᱯᱚᱫᱤ ᱢᱩᱨᱢᱩ, ᱟᱨ ᱩᱱᱤ ᱡᱤᱛᱟᱹᱣᱮᱱ ᱠᱷᱟᱹᱛᱤᱨ ᱛᱮ ᱛᱤᱦᱤᱧ ᱱᱚᱣᱟ ᱯᱨᱳᱜᱨᱟᱢ ᱫᱚ ᱜᱚᱴᱟ ᱫᱚᱦᱚ ᱟᱠᱟᱱᱟ᱾ ᱟᱨ ᱟᱥᱚᱜ ᱠᱟᱱᱟ ᱵᱚᱱ, ᱟᱨ ᱚᱱᱟ ᱤᱭᱟᱹ ᱛᱮᱜᱮ ᱡᱚᱛᱚ ᱦᱚᱲ ᱨᱟᱹᱥᱠᱟᱹᱜ ᱠᱟᱱᱟ ᱛᱤᱦᱤᱧ ᱡᱮ ᱵᱷᱚᱵᱤᱥᱥᱚᱛ ᱜᱚᱴᱟ ᱵᱷᱟᱨᱚᱛ ᱮᱴᱟᱜ ᱮᱴᱟᱜ ᱥᱴᱮᱴ ᱨᱮ ST ᱠᱚ ᱧᱟᱢ ᱟᱠᱟᱫᱟ᱾ ᱟᱨ ᱚᱱᱟ ᱩᱱᱤ ᱨᱟᱥᱴᱨᱚᱯᱚᱛᱤ ᱦᱩᱭᱮᱱ ᱠᱷᱟᱹᱛᱤᱨ ᱛᱮ ᱟᱵᱚ ᱦᱚᱸ ᱯᱟᱥᱮᱡ ᱢᱩᱪᱟᱹᱫ ᱫᱤᱱ ᱨᱮ ᱵᱟ ᱢᱤᱫ ᱫᱤᱱ ᱦᱤᱞᱳᱜ ST ᱵᱚᱱ ᱧᱟᱢᱟ, ᱱᱚᱣᱟ ᱜᱮ ᱟᱹᱰᱤ ᱨᱟᱹᱥᱠᱟᱹ ᱞᱮ ᱟᱹᱭᱠᱟᱹᱣ ᱮᱫᱟ᱾ ᱟᱨ ᱚᱱᱟ ᱨᱮᱱᱟᱜ ᱠᱟᱱ ᱜᱮᱭᱟ ᱛᱮᱦᱮᱧᱟᱜ ᱚᱠᱟᱴᱟᱜ ᱡᱟᱣᱨᱟ ᱟᱠᱟᱱ ᱨᱮᱭᱟᱜ ᱫᱤᱱ, ᱨᱟᱹᱥᱠᱟᱹ ᱨᱮᱭᱟᱜ ᱫᱤᱱ, ᱤᱛᱤᱦᱟᱥ ᱨᱮᱭᱟᱜ ᱫᱤᱱ᱾ ᱟᱨ ᱚᱱᱟ ᱤᱭᱟᱹ ᱛᱮᱜᱮ ᱡᱚᱛᱚ ᱨᱟᱹᱥᱠᱟᱹ ᱞᱮ ᱟᱹᱭᱠᱟᱹᱣ ᱮᱫᱟ᱾ ᱱᱤᱭᱟᱹ ᱜᱮᱧ ᱨᱚᱲ ᱠᱟᱜ ᱠᱟᱱᱟ, ᱢᱟ ᱡᱚᱛᱚ ᱠᱚ ᱡᱚᱦᱟᱨ᱾ ᱪᱮᱨᱟᱝ ᱡᱮᱞᱟ ᱨᱟᱹᱱᱤᱠᱟᱛᱟ ᱮᱨᱤᱭᱟ ᱢᱚᱭᱨᱟᱢᱵᱟᱲᱤ ᱟᱛᱳ ᱨᱮ ᱛᱮᱦᱮᱧ ᱚᱠᱟᱴᱟᱜ ᱫᱚ ᱨᱟᱥᱴᱨᱚᱯᱚᱛᱤ ᱥᱚᱯᱚᱛ ᱜᱨᱚᱦᱚᱱ ᱥᱮᱞᱮᱫ ᱛᱮ ᱛᱮᱦᱮᱧ ᱱᱚᱰᱮ ᱚᱠᱟᱴᱟᱜ ᱫᱨᱚᱯᱚᱫᱤᱭᱟᱜ ᱪᱷᱚᱵᱤ ᱥᱮ ᱩᱱᱤᱭᱟᱜ ᱵᱮᱱᱟᱨ ᱤᱭᱟᱹ ᱠᱟᱛᱮ, ᱠᱟᱨᱚᱱ ᱚᱠᱟᱴᱟᱜ ᱫᱚ ᱨᱟᱥᱴᱨᱚᱯᱚᱛᱤ ᱦᱩᱭᱮᱱ ᱞᱮᱠᱟᱛᱮ ᱟᱞᱮ ᱪᱮᱨᱟᱝ ᱡᱮᱞᱟ ᱞᱮᱠᱟᱛᱮ ᱟᱨ ᱨᱟᱹᱱᱤᱠᱟᱛᱟ ᱟᱧᱪᱚᱞᱤᱠ ᱦᱤᱥᱟᱹᱵ ᱛᱮ ᱚᱠᱟᱴᱟᱜ ᱫᱚ ᱟᱞᱮ ᱵᱤᱨᱥᱟ ᱠᱚᱢᱟᱱᱰᱳ ᱰᱤᱴᱤ ᱜᱨᱩᱯ ᱥᱮᱱ ᱠᱷᱚᱱ ᱱᱤᱭᱟᱹᱜᱮ ᱥᱟᱨᱦᱟᱣ ᱞᱮ ᱪᱟᱞᱟᱭ ᱠᱟᱱᱟ᱾ ᱡᱮᱢᱚᱱ ᱟᱹᱰᱤ ᱟᱹᱰᱤ ᱥᱟᱨᱦᱟᱣ, ᱚᱠᱟᱴᱟᱜ ᱫᱚ ᱨᱟᱥᱴᱨᱚᱯᱚᱛᱤ ᱟᱵᱚ ᱡᱟᱹᱛ, ᱟᱵᱚᱣᱟᱜ ᱢᱟᱭᱟᱢ, ᱟᱵᱚᱣᱟᱜ ᱤᱭᱟᱹ ᱠᱷᱚᱱᱮ ᱧᱟᱢ ᱠᱮᱫ ᱠᱷᱟᱹᱛᱤᱨ ᱛᱮ ᱛᱮᱦᱮᱧ ᱫᱚ ᱟᱞᱮ ᱥᱚᱝᱜᱚᱴᱷᱚᱱ ᱥᱮᱫ ᱞᱮᱠᱟ ᱛᱮᱦᱚᱸ ᱟᱹᱰᱤ ᱜᱚᱣᱨᱚᱵ ᱢᱚᱱᱳᱵᱷᱟᱵ ᱞᱮ ᱟᱹᱭᱠᱟᱹᱣ ᱮᱫᱟ ᱢᱮᱱᱛᱮ, ᱟᱵᱚᱨᱮᱱ ᱦᱚᱲᱮ ᱧᱟᱢ ᱠᱮᱫᱟ ᱢᱮᱱᱛᱮ᱾ ᱢᱟ ᱱᱤᱭᱟᱹ ᱠᱚ ᱡᱚᱦᱟᱨ, ᱱᱤᱭᱟᱹ ᱠᱚ ᱨᱚᱲ ᱠᱟᱛᱮ ᱤᱧ